ᱢᱚᱴᱟᱢᱩᱴᱤ 8ᱴᱟ ᱨᱮ ᱴᱨᱮᱱ ᱫᱚ ᱵᱚᱞᱚᱱ ᱠᱟᱱᱟ ᱵᱟᱝ ᱫᱩᱨᱜᱟᱯᱩᱨ? ᱦᱮᱸ, 8ᱴᱟ 20 ᱨᱮ ᱵᱚᱞᱚᱱ ᱠᱟᱱᱟ ᱫᱩᱨᱜᱟᱯᱩᱨ᱾ ᱦᱮᱸ, ᱟᱨ ᱱᱚᱰᱮ ᱦᱩᱭᱩᱜ ᱠᱟᱱᱟ ᱟᱨ ᱚᱸᱰᱮ ᱫᱟᱠᱟ ᱡᱚᱢ ᱵᱟᱲᱟ ᱠᱟᱛᱮ ᱨᱮᱥᱴ ᱦᱟᱛᱟᱣ ᱠᱟᱛᱮ 10ᱴᱟ 10 ᱨᱮᱠᱚ ᱫᱮᱡᱚᱜᱼᱟ᱾ ᱥᱴᱮᱴ ᱵᱟᱥ᱾ ᱦᱮᱸ, ᱢᱚᱴᱟᱢᱩᱴᱤ 8ᱴᱟ 20 ᱢᱟᱱᱮ 1.5 ᱜᱷᱚᱱᱴᱟ ᱫᱚ ᱥᱚᱢᱚᱭ ᱠᱚ ᱧᱟᱢ ᱮᱫᱟ᱾ ᱦᱮᱸ᱾ ᱦᱮᱸ, ᱛᱟᱦᱞᱮ ᱟᱨ ᱢᱤᱫᱴᱤᱝ 12ᱴᱟ ᱨᱮ ᱢᱮᱱᱟᱜᱼᱟ᱾ ᱚᱱᱟ ᱦᱚᱸ 12ᱴᱟ, ᱦᱮᱸ, 12ᱴᱟ, ᱦᱮᱸ, 12ᱴᱟ ᱠᱷᱟᱱ 11ᱴᱟ ᱢᱮᱱᱟᱜᱼᱟ᱾ ᱚᱱᱟ ᱫᱚ ᱫᱩᱨᱜᱟᱯᱩᱨ ᱴᱟᱴᱟ᱾ ᱚᱱᱟ ᱫᱚ ᱥᱴᱮᱴ ᱵᱟᱥ ᱵᱟᱝ ᱠᱟᱱᱟ, ᱚᱱᱟ ᱫᱚ ᱯᱟᱵᱽᱞᱤᱠ ᱵᱟᱥ ᱠᱟᱱ ᱜᱮᱭᱟ, ᱥᱚᱨᱠᱟᱨ ᱤᱭᱟᱹ᱾ ᱚᱱᱟ ᱢᱟᱱᱮ ᱵᱟᱱᱫᱟᱱ ᱥᱮᱫ ᱛᱮᱜᱮ ᱦᱤᱡᱩᱜᱼᱟ? ᱦᱮᱸ, ᱵᱟᱱᱫᱟᱱ ᱥᱮᱫ ᱛᱮ ᱴᱟᱴᱟ ᱫᱩᱨᱜᱟᱯᱩᱨ᱾ ᱚᱱᱟ ᱡᱩᱫᱤ ᱠᱚ ᱯᱷᱮᱞ ᱞᱮᱠᱷᱟᱱ, ᱚᱱᱟ ᱫᱚ 4ᱴᱟ ᱨᱮ ᱛᱤᱭᱳᱜᱟᱭ ᱵᱟᱱᱫᱟᱱ᱾ ᱟᱪᱪᱷᱟ, ᱟᱫᱚ ᱡᱟᱠ, ᱩᱱᱠᱩ ᱫᱚ ᱥᱚᱸᱜᱮ ᱛᱮᱫᱚ ᱦᱟᱸᱜ ᱵᱟᱠᱚ ᱨᱩᱣᱟᱹᱲ ᱫᱟᱲᱮᱭᱟᱜᱼᱟ, ᱵᱩᱡᱽ ᱫᱟᱢ? ᱦᱮᱸ, ᱥᱚᱸᱜᱮ ᱛᱮᱫᱚ ᱵᱟᱝ ᱠᱚ ᱨᱩᱣᱟᱹᱲ ᱫᱟᱲᱮᱭᱟᱜᱼᱟ᱾ ᱚᱱᱟ ᱫᱚᱥᱟᱨ ᱦᱤᱞᱳᱜ ᱥᱴᱮᱴ ᱛᱮᱜᱮ ᱠᱚ ᱦᱮᱡ ᱫᱟᱲᱮᱭᱟᱜᱼᱟ᱾ ᱦᱮᱸ, ᱱᱚᱛᱮ ᱴᱨᱮᱱ ᱠᱚ ᱧᱟᱢᱟ᱾ ᱟᱪᱪᱷᱟ, ᱱᱚᱛᱮ ᱠᱷᱚᱱ ᱪᱟᱞᱟᱜ ᱥᱚᱢᱚᱭ ᱫᱚ ᱪᱮᱫ ᱪᱮᱫ ᱵᱟᱥ ᱠᱚ ᱢᱮᱱᱟᱜᱼᱟ? ᱱᱚᱛᱮ ᱠᱷᱚᱡ ᱪᱟᱞᱟᱜ ᱥᱚᱢᱚᱭ ᱥᱴᱮᱴ ᱵᱟᱥ ᱢᱮᱱᱟᱜᱼᱟ, ᱢᱟᱱᱮ ᱚᱱᱮ ᱢᱤᱫᱴᱤᱱ ᱫᱩᱨᱜᱟᱯᱩᱨ ᱟᱨ ᱤᱭᱟᱹ ᱢᱮᱱᱟᱜ ᱫᱚ, ᱵᱟᱱᱫᱟᱱ ᱢᱤᱫᱴᱤᱱ ᱥᱴᱮᱴ ᱱᱟᱣᱟ ᱜᱮ ᱪᱟᱹᱞᱩ ᱟᱠᱟᱱᱟ᱾ ᱚᱱᱟ ᱫᱚ ᱛᱤᱱᱟᱹᱜ ᱨᱮᱠᱚ ᱟᱲᱟᱜᱟ ᱵᱟᱱᱫᱟᱱ ᱨᱮ? ᱵᱟᱱᱫᱟᱱ ᱨᱮ ᱵᱟᱝ ᱫᱚ ᱱᱚᱰᱮ ᱪᱤᱨᱩᱰᱤ ᱨᱮ 5:05ᱴᱟ ᱨᱮ᱾ ᱛᱚᱵᱮ ᱚᱸᱰᱮ ᱫᱚ ᱛᱤᱱᱟᱹᱜ ᱨᱮ ᱟᱲᱟᱜᱟᱭ ᱛᱚᱵᱮ? 4ᱴᱟ ᱠᱚᱨᱮ ᱦᱩᱭᱩᱜᱼᱟ᱾ ᱦᱮᱸ᱾ 4ᱴᱟ, 4:30 ᱠᱚᱨᱮ? ᱦᱮᱸ, 4:30 ᱠᱚᱨᱮ ᱟᱲᱟᱜᱟᱭ ᱛᱚᱵᱮ᱾ ᱦᱮᱸ, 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 ᱦᱮᱸ᱾ ᱟᱨ ᱱᱚᱰᱮ 8ᱴᱟ, 8:30 ᱛᱮ ᱛᱤᱭᱳᱜᱟ ᱫᱩᱨᱜᱟᱯᱩᱨ᱾ ᱟᱨ ᱱᱚᱛᱮ ᱴᱨᱮᱱ ᱠᱚᱛᱮ ᱠᱚ ᱦᱮᱡ ᱫᱟᱲᱮᱭᱟᱜ ᱠᱷᱟᱱ, ᱵᱟᱥ ᱛᱮᱦᱚᱸ ᱠᱚ ᱦᱮᱡ ᱫᱟᱲᱮᱭᱟᱜᱼᱟ, ᱢᱟᱞᱫᱟ, ᱚᱱᱟ ᱨᱟᱢᱯᱩᱨ ᱦᱟᱴ᱾ ᱦᱮᱸ, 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 ᱦᱮᱸ᱾ ᱢᱟᱱᱮ ᱨᱟᱢᱯᱩᱨ ᱦᱟᱴ ᱠᱷᱚᱱ ᱚᱱᱟ ᱫᱩᱢᱠᱟ ᱨᱮᱱᱟᱜ ᱵᱟᱥ ᱢᱮᱱᱟᱜᱼᱟ, ᱱᱚᱛᱮ ᱨᱟᱢᱯᱩᱨ ᱦᱟᱴ ᱨᱮᱠᱚ ᱦᱮᱸ, ᱟᱫᱚ ᱚᱱᱟ ᱠᱚᱫᱚ ᱦᱟᱸᱜ ᱡᱚᱛᱚ ᱤᱧᱟᱹᱜ ᱫᱚ ᱵᱟᱲᱟᱭ ᱵᱟᱹᱱᱩᱜᱼᱟ ᱛᱚ, ᱟᱨ ᱱᱤᱛᱚᱜ ᱱᱚᱣᱟ ᱢᱤᱰᱤᱭᱟ ᱛᱮᱜᱮ, ᱥᱳᱥᱟᱞ ᱢᱤᱰᱤᱭᱟ ᱛᱮᱜᱮᱧ ᱯᱟᱥᱱᱟᱣᱮᱫ ᱛᱟᱵᱚᱱᱟ ᱱᱚᱣᱟ ᱢᱤᱫᱴᱟᱝ ᱪᱟᱨ ᱫᱤᱠ ᱥᱮᱫ ᱛᱮᱜᱮ, ᱡᱚᱛᱚ ᱦᱚᱲ ᱛᱮ ᱱᱚᱣᱟ ᱦᱟᱨᱟ ᱵᱩᱨᱩ ᱞᱮᱠᱷᱟᱱ ᱟᱜᱟᱢᱤ ᱫᱤᱱ ᱡᱚᱛᱚ ᱦᱚᱲᱟᱜ ᱜᱮ ᱥᱩᱵᱤᱫᱷᱟᱜᱼᱟ ᱮᱵᱚᱝ ᱡᱚᱛᱚ ᱥᱮᱫ ᱜᱮ ᱟᱨ ᱪᱮᱫ᱾ ᱡᱚᱛᱚ ᱥᱮᱫ, ᱚᱵᱚᱥᱥᱳᱭ ᱨᱟᱱ ᱫᱚ ᱟᱹᱰᱤ ᱵᱷᱟᱹᱞᱤ ᱠᱟᱡᱮᱫ ᱛᱟᱢᱟ, ᱨᱟᱱ ᱫᱚ ᱠᱳᱱᱳ ᱯᱨᱚᱵᱞᱮᱢ, ᱡᱚᱛᱚ ᱜᱮ ᱵᱮᱯᱟᱨ ᱫᱚ ᱦᱩᱭᱩᱜ ᱠᱟᱱᱟ ᱪᱮᱫ, ᱧᱮᱞ ᱢᱮ, ᱤᱧ ᱦᱚᱸᱛᱚ ᱪᱟᱸᱫᱳ ᱵᱚᱸᱜᱟ ᱫᱚᱧ ᱵᱟᱝ ᱠᱟᱱᱟ, ᱤᱧ ᱦᱚᱸᱧ ᱯᱟᱸᱡᱟᱭᱮᱫᱟ, ᱵᱩᱡᱽ ᱫᱟᱢ? ᱦᱮᱸ᱾ ᱦᱮᱸ, ᱦᱮᱸ᱾ ᱤᱧ ᱦᱚᱸ ᱟᱢ ᱡᱟᱦᱟᱸ ᱞᱮᱠᱟᱢ ᱩᱯᱚᱵᱷᱳᱜᱽ ᱠᱟᱫᱟ ᱥᱮ, ᱦᱮᱸ, ᱦᱮᱸ, ᱦᱮᱸ᱾ ᱚᱱᱮ ᱚᱱᱟ ᱫᱚ ᱫᱚᱢᱮ ᱠᱚᱲᱟ, ᱦᱟᱱᱮ ᱜᱤᱴᱤ ᱜᱤᱴᱤ, ᱚᱱᱟ ᱢᱮᱨᱚᱢ ᱵᱮᱞᱟᱰᱤ ᱞᱮᱠᱟᱢ ᱫᱟᱜ ᱥᱮ, ᱤᱧ ᱫᱚ ᱚᱱᱠᱟᱧ ᱫᱟᱜ ᱥᱮᱫ ᱵᱟᱲᱟ ᱞᱮᱫᱟ᱾ ᱦᱮᱸ, ᱦᱩᱭᱩᱜ᱾ ᱵᱩᱡᱽ ᱫᱟᱢ? ᱦᱮᱸ, ᱱᱩᱱᱟᱹᱜ ᱠᱚᱲᱟ᱾ ᱟᱫᱚ ᱚᱱᱟ ᱫᱚ ᱟᱫᱚ ᱜᱤᱴᱤ ᱜᱤᱴᱤ ᱡᱮᱢᱚᱱ ᱥᱮᱥ ᱨᱮ ᱚᱱᱟ ᱫᱟᱜ ᱥᱮ ᱦᱚᱨ ᱨᱮ ᱟᱢ ᱫᱚ ᱚᱱᱟ ᱤᱭᱟᱹᱛᱮ ᱚᱰᱚᱠ ᱦᱩᱭᱩᱜ ᱛᱟᱢᱟ, ᱱᱚᱝᱠᱟ ᱢᱤᱫ ᱠᱟᱞᱤᱱ ᱤᱧᱟᱹᱜ ᱯᱚᱨᱤᱥᱛᱷᱤᱛᱤ ᱯᱟᱨᱚᱢ ᱟᱠᱟᱱᱟ, ᱵᱩᱡᱽ ᱫᱟᱢ? ᱦᱩᱭᱩᱜᱼᱟ᱾ ᱦᱮᱸ, ᱟᱫᱚ ᱛᱟᱦᱚᱞᱮ ᱱᱚᱜᱼᱚ ᱱᱟ ᱫᱚ ᱠᱚᱱᱴᱤᱱᱤᱭᱩ, ᱟᱫᱚ ᱵᱤᱵᱷᱤᱱᱱᱚ ᱨᱚᱠᱚᱢ ᱛᱮ ᱤᱧ ᱫᱟᱜ ᱥᱮᱫ ᱫᱚ ᱱᱚᱨᱚᱢᱤᱧ ᱫᱚᱦᱚ ᱟᱹᱜᱩ ᱞᱮᱫᱟ, ᱵᱩᱡᱽ ᱫᱟᱢ? ᱦᱮᱸ᱾ ᱦᱮᱸ᱾ ᱟᱫᱚ ᱤᱧᱟᱹᱜ ᱥᱚᱢᱚᱭ ᱞᱟᱜᱟᱜᱼᱟ, ᱛᱚᱵᱮ ᱵᱮᱵᱚᱦᱟᱨ ᱤᱫᱤ ᱦᱩᱭᱩᱜᱼᱟ᱾ ᱥᱟᱶ ᱥᱟᱶᱛᱮ ᱡᱟᱦᱟᱸ ᱠᱚᱧ ᱞᱟᱹᱭᱫᱟ, ᱢᱟᱱᱮ ᱱᱤᱛᱚᱜ ᱚᱱᱮ ᱛᱚ ᱵᱟᱹᱧ ᱞᱟᱹᱭᱫᱟ, ᱫᱟᱜ ᱥᱮᱫ ᱦᱚᱨ ᱨᱮᱱᱟᱜ ᱛᱚ ᱚᱛᱤᱨᱤᱠᱛᱚ ᱠᱳᱱᱳ ᱥᱚᱢᱚᱭ ᱪᱟᱯᱮ ᱧᱟᱢᱟ, ᱠᱳᱱᱳ ᱥᱚᱢᱚᱭ ᱵᱟᱭ ᱧᱟᱢᱟ᱾ ᱚᱱᱟ ᱠᱟᱨᱚᱱ ᱛᱮ ᱡᱟᱦᱟᱸ ᱚᱱᱟ ᱵᱷᱚᱞᱴᱩ ᱞᱮᱠᱟᱱ ᱥᱯᱤᱱᱴᱟᱨ ᱯᱤᱥᱤ ᱠᱚ ᱢᱮᱛᱟᱜ ᱠᱟᱱᱟ, ᱚᱱᱟ ᱚᱛᱤᱨᱤᱠᱛᱚ ᱮᱥᱤᱰᱤᱴᱤ ᱠᱟᱨᱚᱱ ᱛᱮ ᱠᱚᱲᱟᱣ ᱟᱠᱟᱱᱟ, ᱵᱩᱡᱽ ᱫᱟᱢ? ᱦᱮᱸ᱾ ᱟᱫᱚ ᱚᱱᱟ ᱞᱟᱹᱵᱤᱫ ᱛᱮᱫᱚ ᱥᱚᱢᱚᱭ ᱞᱟᱜᱟᱜᱼᱟ, ᱟᱨ ᱦᱚᱴᱟᱛ ᱮᱢ ᱞᱟᱹᱵᱤᱫ ᱜᱚᱫ ᱠᱟᱜᱼᱟ, ᱚᱱᱟ ᱦᱟᱸᱜ ᱱᱟᱛᱮ ᱯᱟᱭᱠᱷᱟᱱᱟ, ᱦᱟᱱᱮ ᱟᱢᱟᱥᱟ ᱫᱟᱜ ᱥᱮᱫ ᱪᱟᱞᱟᱣ ᱜᱚᱫᱚᱜᱼᱟ᱾ ᱦᱮᱸ᱾ ᱦᱳᱭ, ᱟᱫᱚ ᱚᱱᱟ ᱫᱚ ᱟᱥᱛᱮ ᱟᱥᱛᱮ ᱛᱮᱜᱮ ᱦᱩᱭ ᱦᱚᱪᱚᱜ᱾ ᱦᱮᱸ᱾ ᱦᱮᱸ, ᱟᱥᱛᱮ ᱟᱥᱛᱮ ᱦᱩᱭ ᱦᱚᱪᱚᱜ᱾ ᱦᱮᱸ, ᱦᱮᱸ᱾ ᱤᱧ ᱫᱚ ᱱᱚᱣᱟ ᱞᱟᱭᱤᱱ ᱥᱮᱱᱟᱜ ᱡᱩᱫᱤ ᱵᱟᱥ ᱠᱚ ᱯᱮ ᱴᱷᱤᱠᱟᱹᱱᱟ ᱠᱚ ᱴᱷᱤᱠ ᱴᱷᱤᱠ ᱤᱧ ᱞᱟᱹᱭ ᱫᱟᱲᱮᱭᱟᱠᱚ ᱠᱮᱭᱟ, ᱡᱩᱫᱤ ᱱᱚᱣᱟ ᱢᱟᱞᱫᱟ ᱥᱮᱫ ᱨᱮᱱ, ᱫᱩᱢᱠᱟ ᱥᱮᱫ ᱨᱮᱱ, ᱫᱮᱣᱜᱷᱚᱨ, ᱱᱚᱣᱟ ᱛᱮᱫᱚ ᱦᱮᱸ, ᱟᱫᱚ ᱱᱚᱛᱮ ᱩᱛᱛᱚᱨ ᱫᱤᱱᱟᱡᱽᱯᱩᱨ, ᱦᱮᱸ, ᱫᱚᱠᱠᱷᱤᱱ ᱫᱤᱱᱟᱡᱽᱯᱩᱨ, ᱵᱤᱨᱵᱷᱩᱢ, ᱢᱟᱞᱫᱟ, ᱚᱱᱟ ᱠᱚᱨᱮᱱ ᱠᱚ ᱦᱤᱡᱩᱜ ᱠᱟᱱᱟ ᱛᱚ, ᱟᱫᱚ ᱚᱱᱟ ᱤᱧ ᱦᱚᱸ ᱩᱱᱟᱹᱜ ᱫᱚ ᱦᱟᱸᱜ ᱥᱚᱢᱚᱭ ᱫᱚ ᱵᱟᱲᱟᱭ ᱵᱟᱹᱱᱩᱜ ᱛᱤᱧᱟᱹ, ᱛᱚᱵᱮ ᱡᱟᱠ, ᱦᱮᱸ᱾ ᱱᱚᱣᱟ ᱠᱚᱨᱮᱱᱟᱜ ᱤᱭᱟᱹ ᱠᱚᱫᱚ ᱤᱧ ᱱᱚᱛᱮ ᱢᱤᱱᱟᱹᱧ ᱦᱚᱛᱮᱡ ᱛᱮ ᱱᱚᱛᱮᱱᱟᱜ ᱫᱚ ᱤᱭᱟᱹ ᱠᱚᱧ ᱞᱟᱹᱭ ᱫᱟᱲᱮᱭᱟᱠᱚᱣᱟ ᱡᱮ ᱱᱚᱣᱟ ᱛᱮ, ᱱᱚᱣᱟ ᱯᱮ ᱥᱟᱵ ᱞᱮᱠᱷᱟᱱ ᱫᱩᱨᱜᱟᱯᱩᱨ ᱯᱮ ᱯᱷᱮᱰᱚᱜᱼᱟ, ᱯᱷᱮᱰ ᱠᱟᱛᱮ ᱚᱱᱛᱮ ᱵᱟᱥ ᱯᱮ ᱧᱟᱢᱟ, ᱱᱤᱱᱟᱹᱜ ᱴᱟᱭᱤᱢ ᱨᱮ ᱵᱟᱥ ᱢᱮᱱᱟᱜᱼᱟ᱾ ᱦᱮᱸ, ᱦᱮᱸ, ᱦᱮᱸ᱾ ᱟᱨ ᱦᱟᱸᱜ ᱱᱩᱠᱩ ᱦᱟᱸᱜ ᱨᱚᱵᱤᱵᱟᱨ ᱫᱚ ᱦᱟᱸᱜ ᱚᱱᱛᱮ ᱱᱚᱛᱮ ᱠᱷᱚᱱᱟᱜ ᱰᱷᱮᱨ ᱜᱮᱠᱚ ᱦᱤᱡᱩᱜᱼᱟ, ᱠᱟᱨᱚᱱ ᱨᱚᱵᱤᱵᱟᱨ ᱚᱱᱟ ᱢᱤᱫᱴᱮᱱ ᱥᱩᱡᱳᱜᱽ ᱤᱧ ᱫᱚᱦᱚᱭᱮᱫᱟ ᱮᱭ ᱠᱟᱨᱚᱱ ᱛᱮᱜᱮ, ᱡᱮ ᱱᱚᱣᱟ ᱱᱤᱛᱚᱜ ᱥᱟᱱᱛᱟᱲ ᱞᱮᱠᱟ ᱠᱟᱛᱮ ᱢᱤᱫᱴᱮᱱ ᱡᱩᱢᱤᱫ ᱨᱮᱱᱟᱜ ᱦᱚᱨ ᱦᱚᱸ, ᱟᱨ ᱱᱩᱠᱩᱣᱟᱜ ᱠᱷᱟᱛᱲᱟ ᱨᱮᱱ ᱠᱚ ᱦᱤᱡᱩᱜᱼᱟ ᱯᱟᱸᱪ-ᱪᱷᱚ ᱡᱚᱱ ᱦᱟᱸᱜ ᱮᱱᱦᱤᱞᱳᱜ, ᱵᱩᱡᱽ ᱫᱟᱢ? ᱦᱮᱸ, ᱦᱮᱸ᱾ ᱩᱱᱠᱩ ᱠᱚᱦᱚᱸ ᱠᱚ ᱟᱫᱚ ᱢᱮᱱ ᱫᱟᱠᱚ, "ᱦᱮᱸ, ᱱᱚᱣᱟ ᱫᱚ ᱢᱤᱫᱴᱮᱱ ᱵᱷᱟᱞᱤ ᱯᱚᱱᱛᱷᱟ ᱠᱟᱱᱟ᱾" ᱟᱫᱚ ᱱᱚᱜᱼᱚᱭ ᱚᱱᱟ ᱪᱟᱥᱵᱟᱥ ᱠᱚ ᱤᱭᱩᱴᱩᱵᱽ ᱨᱮᱢ ᱧᱮᱞ ᱮᱫᱟ ᱥᱮ? ᱦᱮᱸ, ᱧᱮᱞᱮᱫ ᱛᱟᱢ ᱜᱮ᱾ ᱮᱱᱦᱤᱞᱳᱜ ᱧᱮᱞ ᱛᱚᱨᱟ ᱞᱮᱫᱟ ᱥᱮ ᱵᱟᱝ? ᱦᱮᱸ, ᱧᱮᱞ ᱫᱚᱧ ᱧᱮᱞ ᱛᱚᱨᱟ ᱟᱠᱟᱫ ᱜᱮᱭᱟ᱾ ᱚᱱᱟ ᱫᱚ ᱦᱟᱨᱟ ᱟᱠᱟᱱᱟ, ᱱᱤᱛᱚᱜ ᱫᱚ ᱯᱩᱨᱟᱹ ᱞᱮ ᱡᱚᱢ ᱞᱮ ᱧᱟᱢ ᱮᱫᱟ, ᱵᱩᱡᱽ ᱫᱟᱢ? ᱦᱮᱸ, ᱦᱮᱸ᱾ ᱟᱫᱚ ᱱᱚᱣᱟ ᱦᱚᱸ ᱱᱤᱛᱚᱜ ᱯᱩᱨᱟᱹ ᱚᱱᱟ ᱜᱷᱟᱥ ᱯᱟᱛ ᱠᱚ ᱡᱚᱛᱚ ᱞᱮ ᱯᱚᱪᱟᱭᱮᱫᱟ᱾ ᱦᱳᱭ᱾ ᱦᱮᱸ, ᱦᱮᱸ᱾ ᱦᱮᱸ, ᱟᱫᱚ ᱱᱚᱣᱟ ᱩᱫᱩᱜ ᱤᱫᱤ ᱦᱩᱭᱩᱜᱼᱟ, ᱢᱤᱫ ᱫᱤᱱ ᱛᱮ ᱛᱚ ᱟᱨ ᱵᱟᱢ ᱥᱚᱯᱷᱚᱞᱚᱜᱼᱟ ᱥᱮ᱾ ᱵᱟᱝ ᱥᱚᱯᱷᱚᱞᱚᱜᱼᱟ᱾ ᱦᱮᱸ᱾ ᱟᱫᱚ ᱠᱚᱱᱴᱤᱱᱤᱭᱩ ᱱᱚᱣᱟ ᱫᱚ ᱫᱚᱢᱮ ᱠᱚ ᱤᱭᱟᱹ ᱥᱮᱫ ᱦᱚᱸ, ᱩᱛᱛᱚᱨ ᱫᱤᱱᱟᱡᱽᱯᱩᱨ ᱥᱮᱫ ᱫᱚᱢᱮ ᱠᱚ ᱞᱟᱹᱭᱫᱟ, ᱢᱮᱱᱫᱟ ᱨᱟᱱ ᱫᱚ ᱵᱷᱟᱞᱤ ᱜᱮᱭ ᱠᱟᱹᱢᱤᱭᱮᱫᱟ᱾ ᱦᱮᱸ, ᱠᱟᱡᱽ ᱫᱚ ᱚᱵᱚᱥᱥᱳᱭ ᱵᱷᱟᱞᱤ ᱜᱮ ᱠᱟᱡᱮᱫ ᱠᱟᱱᱟ᱾ ᱦᱮᱸ, ᱟᱫᱚ ᱡᱟᱠ, ᱡᱚᱛᱚ ᱦᱚᱲᱟᱜ ᱜᱚᱲᱚ ᱥᱚᱯᱚᱦᱚᱫ ᱟᱨ ᱤᱧ ᱦᱚᱸ ᱡᱟᱛᱮ ᱠᱚᱨᱮᱧ ᱪᱮᱥᱴᱟᱭᱮᱫᱟ, ᱡᱮᱢᱚᱱ ᱮᱠᱫᱚᱢ ᱟᱨᱚ ᱫᱷᱚᱱᱚᱱᱛᱚᱨᱤ, ᱢᱟᱱᱮ ᱤᱧ ᱦᱚᱸ ᱢᱟᱱᱮ ᱱᱤᱛᱚᱜ ᱫᱚ ᱱᱟᱦᱚᱭ ᱵᱚᱛᱚᱨ ᱨᱟᱹᱯᱩᱫ ᱠᱟᱱ ᱛᱤᱧᱟᱹ᱾ ᱢᱟᱲᱟᱝ ᱡᱚᱠᱷᱚᱱ ᱯᱨᱚᱛᱷᱚᱢ ᱡᱚᱠᱷᱚᱱᱤᱧ ᱟᱵᱤᱥᱠᱟᱨᱟ ᱥᱮ, ᱦᱮᱸ, ᱧᱩ ᱜᱚᱫ ᱠᱮᱫᱟᱹᱧ, ᱱᱚᱝᱠᱟ ᱯᱟᱛᱞᱟ ᱫᱟᱜ ᱥᱮ ᱧᱟᱢ ᱠᱤᱫᱤᱧᱟ, ᱟᱫᱷᱟ ᱜᱷᱚᱱᱴᱟ ᱦᱚᱸ ᱵᱟᱝ, ᱵᱩᱡᱽ ᱫᱟᱢ? ᱮᱠᱫᱚᱢ ᱰᱟᱭᱨᱤᱭᱟ ᱞᱮᱱᱟᱹᱧ ᱱᱚᱣᱟ ᱨᱟᱱ ᱧᱩ ᱛᱮ᱾ ᱦᱮᱸ᱾ ᱟᱫᱚ ᱚᱱᱟ ᱢᱤᱴᱟᱨ ᱛᱮ ᱵᱟᱹᱧ ᱴᱷᱤᱠ ᱫᱟᱲᱮᱭᱟᱜ ᱠᱟᱱ ᱛᱟᱦᱮᱱᱟ, ᱛᱤᱱᱟᱹᱜ ᱢᱟᱛᱨᱟ ᱛᱮ ᱰᱷᱮᱨᱤᱧ ᱮᱢᱟᱜ ᱛᱟᱦᱮᱱᱟ᱾ ᱦᱮᱸ, ᱦᱮᱸ᱾ ᱱᱚᱣᱟ ᱚᱱᱟ ᱡᱷᱟᱲᱠᱷᱚᱸᱰ ᱥᱮᱫ ᱤᱧ ᱧᱮᱞ ᱠᱟᱫᱟ, ᱢᱤᱫ ᱫᱷᱟᱣ ᱫᱚ ᱚᱱᱠᱟ ᱟᱨᱚ ᱠᱳᱱᱳ ᱥᱚᱢᱚᱭ ᱚᱱᱟ ᱵᱟᱹᱦᱩᱧ ᱱᱮᱛᱟᱨ ᱫᱚᱧ ᱤᱭᱟᱹ ᱦᱚᱪᱚᱭᱮᱭᱟ ᱛᱚ, ᱵᱮᱱᱟᱣ ᱦᱚᱪᱚᱭᱮᱭᱟ, ᱦᱮᱸ᱾ ᱦᱮᱸ, ᱠᱳᱱᱳ ᱥᱚᱢᱚᱭ ᱰᱷᱮᱨ ᱠᱚᱢ ᱜᱚᱫᱟᱭ ᱥᱮ, ᱟᱫᱚ ᱰᱷᱮᱨ ᱞᱮᱱᱠᱷᱟᱱ ᱫᱚ ᱱᱚᱣᱟ ᱨᱟᱱ ᱛᱮᱜᱮ ᱥᱚᱠᱛᱚ ᱯᱟᱛᱞᱟ ᱫᱚ ᱥᱮ ᱧᱟᱢ ᱜᱚᱫ ᱢᱮᱭᱟ, ᱟᱫᱷᱟ ᱜᱷᱚᱱᱴᱟ ᱦᱚᱸ ᱵᱟᱝ ᱞᱟᱜᱟᱜᱼᱟ᱾ ᱵᱩᱡᱽ ᱫᱟᱢ? ᱦᱮᱸ, ᱦᱮᱸ᱾ ᱦᱮᱸ, ᱟᱫᱚ ᱢᱟᱱᱮ ᱡᱟᱛᱮ ᱠᱚᱨᱮ ᱚᱥᱛᱮ ᱛᱮᱜᱮ ᱦᱩᱭ ᱦᱚᱪᱚ, ᱦᱮᱸ, ᱟᱨ ᱯᱟᱛᱞᱟ ᱫᱟᱜ ᱥᱮᱫ ᱧᱟᱢ ᱞᱮᱠᱷᱟᱱ ᱚᱱᱟ ᱛᱚ ᱟᱨ ᱰᱟᱠᱛᱟᱨ ᱞᱟᱜᱟᱣ ᱦᱩᱭᱩᱜᱼᱟ᱾ ᱵᱩᱡᱽ? ᱰᱟᱠᱛᱟᱨ ᱞᱟᱜᱟᱣ ᱦᱩᱭᱩᱜᱼᱟ, ᱦᱮᱸ᱾ ᱟᱫᱚ ᱟᱥᱛᱮ ᱟᱥᱛᱮ ᱛᱮᱜᱮ ᱦᱩᱭ ᱦᱚᱪᱚ, ᱱᱚᱝᱠᱟ ᱜᱮ ᱦᱟᱸᱜ ᱱᱤᱛᱚᱜ ᱫᱚ ᱤᱭᱟᱹ ᱪᱟᱞᱟᱣ ᱦᱩᱭᱩᱜ ᱠᱟᱱᱟ᱾ ᱴᱷᱤᱠ ᱜᱮᱭᱟ᱾ ᱠᱟᱡᱽ ᱢᱮ ᱱᱚᱝᱠᱟ, ᱱᱚᱣᱟ ᱠᱟᱡᱽ ᱢᱮ, ᱱᱚᱛᱮ ᱨᱮᱱ ᱡᱩᱫᱤ ᱠᱚ ᱡᱟᱦᱟᱸᱭ ᱡᱩᱫᱤ ᱵᱟᱝ ᱠᱚ ᱵᱩᱡᱽ ᱫᱟᱲᱮᱭᱟᱜᱼᱟ ᱴᱷᱤᱠ ᱤᱭᱟᱹ, ᱚᱠᱟ ᱥᱮᱫ ᱛᱮᱞᱮ ᱪᱟᱞᱟᱜᱼᱟ, ᱤᱭᱟᱹ, ᱛᱚ ᱱᱚᱛᱮ ᱨᱮᱱ ᱫᱚᱧ ᱞᱟᱹᱭ ᱫᱟᱲᱮᱭᱟᱠᱚᱣᱟ᱾ ᱦᱮᱸ, ᱚᱱᱟ ᱦᱮᱸ᱾ ᱱᱚᱣᱟ ᱯᱟᱦᱴᱟ ᱥᱮᱫ ᱨᱮᱱ, ᱢᱟᱞᱫᱟ ᱥᱮᱫ ᱨᱮᱱ, ᱱᱚᱣᱟ ᱵᱤᱨᱵᱷᱩᱢ ᱥᱮᱫ ᱨᱮᱱ, ᱵᱟ ᱱᱚᱛᱮ ᱫᱩᱢᱠᱟ ᱥᱮᱫ ᱨᱮᱱ᱾ ᱦᱮᱸ, ᱦᱮᱸ, ᱦᱮᱸ᱾ ᱴᱷᱤᱠ ᱟᱪᱷᱮ, ᱢᱟᱱᱮ ᱱᱚᱣᱟ ᱫᱚ ᱦᱟᱱᱟ ᱤᱭᱟᱹ, ᱵᱟᱸᱠᱩᱲᱟ ᱫᱚ, ᱵᱟᱸᱠᱩᱲᱟ ᱤᱭᱟᱹ, ᱵᱚᱨᱫᱷᱚᱢᱟᱱ ᱫᱚ ᱟᱹᱰᱤ ᱟᱹᱪᱩᱨ ᱞᱟᱜᱟᱣ ᱠᱚ ᱠᱟᱱᱟ᱾ ᱚᱱᱟ ᱫᱚ ᱱᱚᱰᱮ ᱫᱩᱨᱜᱟᱯᱩᱨ ᱠᱷᱟᱱ ᱫᱚ ᱥᱩᱵᱤᱫᱷᱟᱜ ᱛᱟᱠᱚᱣᱟ᱾ ᱦᱮᱸ, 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 ᱦᱮᱸ᱾ ᱪᱟᱞᱟᱜ᱾ ᱟᱨ ᱵᱚᱨᱫᱷᱚᱢᱟᱱ ᱪᱟᱞᱟᱜ ᱫᱚ ᱦᱟᱱᱟ ᱟᱹᱰᱤ ᱟᱹᱪᱩᱨ, ᱢᱟᱱᱮ ᱦᱟᱱᱟ ᱵᱚᱨᱫᱷᱚᱢᱟᱱ ᱪᱟᱞᱟᱜ ᱢᱮ, ᱵᱚᱨᱫᱷᱚᱢᱟᱱ ᱠᱷᱚᱱ ᱟᱨᱚ ᱱᱚᱛᱮ ᱜᱮ ᱦᱤᱡᱩᱜ ᱢᱮ᱾ ᱦᱮᱸ, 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 ᱦᱮᱸ᱾ ᱱᱚᱛᱮ ᱨᱮᱱ ᱡᱩᱫᱤ ᱠᱚ ᱪᱟᱞᱟᱜ, ᱦᱮᱸ, ᱱᱚᱛᱮ ᱨᱮᱱ ᱤᱧ ᱡᱩᱫᱤ ᱯᱷᱳᱱ ᱟᱢᱟ ᱩᱱ ᱫᱚ, ᱦᱮᱸ᱾ ᱦᱮᱸ, ᱴᱷᱤᱠ ᱜᱮᱭᱟ᱾ ᱟᱨ ᱱᱤᱛᱚᱜ ᱫᱚ ᱪᱮᱫ ᱞᱮᱠᱟ, ᱦᱮᱸ ᱥᱮ, ᱚᱱᱟ ᱡᱟᱦᱟᱸ ᱚᱱᱟ ᱫᱚᱢᱮ ᱜᱳᱯᱚᱱᱟᱜ ᱜᱮ ᱵᱟᱹᱧ ᱟᱲᱟᱜ ᱮᱫᱟ, ᱤᱱᱠᱟᱹᱱ ᱴᱟᱹᱠᱤ ᱴᱩᱠᱟᱹ ᱠᱚᱫᱚᱧ ᱟᱲᱟᱜ ᱮᱫᱟ, ᱠᱟᱨᱚᱱ ᱦᱩᱭᱩᱜ ᱠᱟᱱᱟ ᱦᱚᱲ ᱠᱚ ᱵᱟᱲᱟᱭ ᱢᱟ᱾ ᱱᱚᱰᱮ, ᱦᱮᱸ, ᱡᱟᱦᱟᱸ ᱜᱳᱯᱚᱱ ᱨᱳᱜᱽ ᱫᱚᱧ ᱢᱮᱛᱟ ᱠᱟᱱᱟ, ᱚᱱᱟ ᱠᱚᱫᱚ ᱩᱱᱟᱹᱜ ᱫᱚ ᱟᱞᱚᱯᱮ ᱞᱟᱹᱭ ᱵᱟᱲᱟᱭᱟ, ᱦᱮᱡ ᱠᱟᱛᱮ ᱯᱮ ᱞᱟᱹᱭᱟ᱾ ᱦᱮᱸ, ᱦᱮᱸ᱾ ᱟᱨ ᱡᱟᱦᱟᱸ ᱮᱢᱱᱤ ᱴᱟᱹᱠᱤ ᱴᱩᱠᱤ ᱥᱚᱪᱚᱨᱟᱪᱚᱨ, ᱦᱮᱸ, ᱚᱱᱟ ᱠᱚᱫᱚ ᱟᱲᱟᱜ ᱮᱫ ᱛᱮ, ᱱᱚᱜᱼᱚᱭ ᱡᱮᱢᱚᱱ ᱯᱮ ᱵᱟᱲᱟᱭᱮᱫᱟ, ᱱᱚᱜᱼᱚᱭ ᱱᱤᱛᱚᱜ ᱟᱢ ᱦᱚᱸ ᱫᱤᱥᱟᱹ ᱦᱩᱫᱤᱥ ᱮᱢ ᱮᱢ ᱮᱫᱟ ᱡᱮ ᱱᱚᱝᱠᱟ ᱱᱚᱝᱠᱟ ᱛᱮ, ᱦᱮᱸ᱾ ᱦᱮᱸ᱾ ᱟᱨ ᱱᱤᱛᱚᱜ ᱦᱩᱭᱩᱜ ᱠᱟᱱᱟ ᱜᱚᱴᱟ ᱣᱟᱨᱞᱰ ᱦᱟᱸᱜ ᱪᱷᱟᱯᱟᱜ ᱠᱟᱱᱟ ᱥᱮ, ᱚᱱᱟ ᱫᱚ ᱣᱟᱨᱞᱰ ᱨᱮᱱᱟᱜ ᱢᱮᱰᱤᱥᱤᱱ ᱠᱟᱱ ᱜᱮᱭᱟ᱾ ᱛᱮᱦᱮᱧ ᱩᱱᱤ 100ᱴᱤ, 150ᱴᱤ ᱫᱟᱨᱮ ᱱᱟᱹᱲᱤᱧ ᱤᱭᱟᱹᱧ ᱞᱤᱥᱴ ᱠᱮᱫᱟ, ᱵᱩᱡᱽ ᱫᱟᱢ? ᱦᱮᱸ᱾ ᱦᱮᱸ, ᱦᱮᱸ᱾ ᱟᱪᱪᱷᱟ, ᱚᱱᱠᱟ ᱡᱚᱛᱚ ᱫᱟᱨᱮ ᱱᱟᱹᱲᱤ ᱵᱟᱥᱛᱚᱵ ᱨᱤᱧ ᱪᱟᱞᱟᱜ ᱠᱟᱱᱟ ᱟᱨᱤᱧ ᱞᱤᱥᱴ ᱮᱫᱟ, ᱟᱨ ᱚᱱᱟ ᱨᱮᱱᱟᱜ ᱠᱟᱹᱢᱤ ᱟᱨᱤᱧ ᱯᱟᱸᱡᱟᱭᱮᱫᱟ, ᱵᱩᱡᱽ ᱫᱟᱢ? ᱦᱮᱸ᱾ ᱦᱮᱸ, ᱟᱫᱚ ᱛᱟᱦᱚᱞᱮ ᱱᱚᱣᱟ ᱠᱚ ᱵᱳᱭ ᱪᱷᱟᱯᱟᱭ ᱦᱩᱭᱩᱜᱼᱟ, ᱟᱨ ᱡᱚᱛᱚ ᱥᱮᱫ ᱜᱮ ᱱᱚᱣᱟ ᱠᱚ ᱪᱟᱥᱵᱟᱥ ᱠᱟᱛᱮ, ᱱᱤᱛᱚᱜ ᱚᱱᱟ ᱤᱭᱟᱹ ᱠᱩᱫᱽᱨᱩᱢᱮᱢ ᱧᱮᱞ ᱟᱠᱟᱫᱟ? ᱠᱩᱫᱽᱨᱩᱢ ᱫᱟᱨᱮ? ᱠᱩᱫᱽᱨᱩᱢ ᱫᱚᱧ ᱧᱮᱞ ᱟᱠᱟᱫ ᱜᱮᱭᱟ, ᱟᱨᱟᱜ ᱠᱩᱫᱽᱨᱩᱢ ᱛᱚ? ᱦᱮᱸ᱾ ᱦᱮᱸ, ᱦᱮᱸ, ᱦᱮᱸ᱾ ᱚᱱᱟ ᱱᱮᱛᱟᱨᱮᱢ ᱧᱮᱞ ᱟᱠᱟᱫᱟ? ᱱᱮᱛᱟᱨ ᱫᱚ ᱟᱭ ᱥᱮ ᱞᱟᱦᱟ ᱪᱟᱥ ᱵᱟᱲᱟ ᱦᱩᱭᱩᱜ ᱠᱟᱱ ᱛᱟᱦᱮᱱᱟ, ᱚᱱᱟ ᱜᱮ ᱡᱚ ᱠᱚᱦᱚᱸ ᱡᱚᱢ ᱦᱩᱭᱩᱜ ᱠᱟᱱ ᱛᱟᱦᱮᱱᱟ, ᱥᱟᱠᱟᱢ ᱦᱚᱸ ᱡᱚᱢ ᱦᱩᱭᱩᱜ ᱠᱟᱱ ᱛᱟᱦᱮᱱᱟ᱾ ᱡᱚᱡᱚ, ᱡᱚᱡᱚ ᱠᱮ᱾ ᱦᱮᱸ, ᱚᱱᱟ ᱟᱹᱰᱤ, ᱟᱹᱰᱤ ᱪᱮᱦᱨᱟ, ᱟᱹᱰᱤ ᱨᱚᱠᱚᱢ ᱵᱷᱤᱴᱟᱢᱤᱱ ᱢᱮᱱᱟᱜᱼᱟ᱾ ᱟᱫᱚ ᱚᱱᱟ ᱠᱚᱱᱚ ᱠᱩᱫᱽᱨᱩᱢ, ᱚᱱᱟ ᱜᱮ ᱵᱟᱢᱵᱟᱲᱩ ᱠᱚ ᱢᱮᱛᱟᱜᱼᱟ ᱥᱮ ᱪᱮᱫ ᱠᱚ ᱢᱮᱛᱟᱜ ᱠᱟᱱᱟ? ᱵᱟᱢᱵᱟᱲᱩ, ᱦᱮᱸ, ᱟᱢᱵᱟᱲᱩ, ᱵᱟᱢᱵᱟᱲᱩ, ᱠᱩᱫᱽᱨᱩᱢ᱾ ᱟᱫᱚ ᱚᱱᱟ ᱦᱚᱸ ᱤᱧ ᱫᱚ ᱦᱟᱸᱜ ᱡᱚᱜᱟᱲ ᱫᱚᱧ ᱡᱚᱜᱟᱲ ᱠᱟᱫᱟ, ᱯᱩᱱᱭᱟᱹ ᱤᱧ ᱫᱟᱨᱮ ᱦᱚᱪᱚ ᱠᱟᱫᱟ, ᱵᱩᱡᱽ ᱫᱟᱢ? ᱦᱮᱸ᱾ ᱦᱮᱸ, ᱟᱫᱚ ᱛᱟᱦᱚᱞᱮ ᱚᱱᱟ ᱤᱛᱟᱹ ᱨᱮᱱᱟᱜ ᱜᱮ, ᱟᱨ ᱱᱤᱛᱚᱜ ᱚᱱᱟ ᱜᱩᱸᱫᱽᱞᱤᱧ ᱯᱟᱸᱡᱟᱭᱮᱫᱟ, ᱤᱲᱤ, ᱠᱚᱫᱮ, ᱦᱮᱸ, ᱡᱟᱱᱦᱮ᱾ ᱟᱫᱚ ᱡᱟᱦᱟᱸ ᱠᱚ ᱱᱤᱛᱚᱜ ᱧᱟᱢᱚᱜ ᱠᱟᱱᱟ, ᱮᱠᱫᱚᱢ ᱠᱟᱬᱟ ᱦᱚᱲ ᱢᱤᱫ ᱫᱷᱟᱣ ᱤᱭᱟᱹ ᱰᱷᱮᱸᱜᱟ ᱟᱫ ᱞᱮᱠᱷᱟᱱ ᱡᱮᱢᱚᱱ ᱵᱟᱭ ᱟᱫᱟ, ᱦᱮᱸ, ᱤᱧᱟᱹᱜ ᱫᱚᱦᱲᱟᱢ ᱥᱟᱵᱟᱭ ᱠᱷᱟᱱ ᱚᱱᱠᱟ ᱜᱮ ᱱᱤᱛᱚᱜ ᱤᱧ ᱦᱚᱧ ᱪᱮᱥᱴᱟᱭᱮᱫᱟ, ᱵᱩᱡᱽ ᱫᱟᱢ? ᱦᱮᱸ, ᱚᱱᱟ ᱠᱚᱫᱚ ᱥᱮᱫᱟᱭᱟᱜ ᱠᱚᱫᱚ ᱪᱟᱜ ᱟᱫ ᱪᱟᱵᱟᱜ ᱠᱟᱱᱟ ᱛᱚ, ᱢᱟᱱᱮ ᱵᱷᱩᱛ ᱦᱩᱲᱩ ᱠᱚ ᱡᱮᱢᱚᱱ ᱟᱫ ᱪᱟᱵᱟᱜ ᱠᱟᱱᱟ᱾ ᱦᱮᱸ, ᱟᱫᱚ ᱱᱚᱣᱟ ᱠᱚᱦᱚᱸ ᱚᱱᱠᱟ ᱜᱮ ᱵᱟᱹᱭ ᱵᱟᱹᱭ ᱛᱮ ᱟᱫ ᱪᱟᱵᱟᱜ ᱠᱟᱱ ᱛᱟᱵᱚᱱᱟ᱾ ᱜᱩᱸᱡᱟᱹ ᱵᱟᱝ ᱧᱟᱢᱚᱜ ᱠᱟᱱᱟ, ᱜᱩᱸᱡᱟᱹ ᱦᱩᱭᱩᱜ ᱠᱟᱱᱟ ᱥᱮᱠᱥ ᱨᱮᱱᱟᱜ ᱨᱟᱱ ᱠᱟᱱᱟ᱾ ᱵᱩᱡᱽ ᱫᱟᱢ? ᱦᱮᱸ, ᱦᱮᱸ᱾ ᱦᱮᱸ, ᱟᱫᱚ ᱡᱟᱠ, ᱚᱱᱛᱮ ᱛᱮ ᱡᱚᱛᱚ ᱦᱚᱲᱟᱜ ᱜᱚᱲᱚ ᱥᱚᱯᱚᱦᱚᱫ, ᱟᱨ ᱱᱚᱜᱼᱚᱭ ᱱᱚᱛᱮ, ᱚᱱᱛᱮ ᱱᱚᱛᱮ ᱠᱷᱚᱱ ᱠᱚ ᱦᱤᱡᱩᱜ ᱠᱟᱱᱟ, ᱤᱧᱤᱧ ᱯᱨᱚᱪᱟᱨ ᱫᱟ, ᱱᱚᱣᱟ ᱠᱚ ᱯᱟᱸᱡᱟᱭ ᱛᱟᱵᱚᱱ ᱯᱮ ᱟᱨ ᱡᱚᱛᱚᱱ ᱡᱚᱜᱟᱣ ᱠᱟᱛᱮ ᱫᱚᱦᱚᱭ ᱯᱮ᱾ ᱦᱳᱭ᱾ ᱦᱮᱸ᱾ ᱤᱧ ᱦᱚᱧ ᱢᱮᱱᱫᱟ, ᱠᱟᱥᱴᱚᱢᱟᱨ ᱡᱮᱢᱚᱱ ᱠᱚ ᱵᱟᱲᱦᱟᱜ ᱢᱟ, ᱡᱟᱦᱟᱸᱭ ᱡᱩᱫᱤ ᱵᱟᱝ ᱠᱚ ᱫᱤᱥᱟᱹ ᱫᱟᱲᱮᱭᱟᱜ ᱠᱟᱱᱟ ᱡᱮ ᱵᱟᱝ ᱠᱚ ᱴᱷᱤᱠᱟᱹᱱᱟ ᱠᱚ ᱪᱤᱠᱟᱹ ᱛᱮᱞᱮ ᱪᱟᱞᱟᱜᱼᱟ, ᱟᱫᱚ ᱱᱚᱛᱮᱱᱟᱜ ᱴᱷᱤᱠᱟᱹᱱᱟ ᱠᱚᱫᱚ ᱡᱚᱛᱚᱧ ᱞᱟᱹᱭ ᱫᱟᱲᱮᱭᱟᱠᱚᱣᱟ᱾ ᱱᱚᱛᱮ ᱨᱮᱱ ᱡᱩᱫᱤ ᱠᱚ ᱠᱟᱥᱴᱚᱢᱟᱨ ᱡᱩᱫᱤ ᱠᱚ ᱪᱟᱞᱟᱜ ᱠᱷᱟᱱ, ᱤᱧ ᱥᱚᱸᱜᱮ ᱦᱮᱸ, ᱤᱧᱤᱧ ᱯᱷᱳᱱ ᱟᱢᱟ, ᱵᱩᱡᱽ ᱫᱟᱢ, ᱦᱮᱸ? ᱦᱮᱸ, ᱴᱷᱤᱠ ᱜᱮᱭᱟ ᱛᱚᱵᱮ᱾ ᱟᱨ ᱱᱚᱝᱠᱟᱱᱟᱜ ᱴᱟᱹᱠᱤ ᱴᱩᱠᱤ ᱫᱚᱧ ᱟᱲᱟᱜ ᱵᱟᱲᱟᱭᱮᱫ ᱜᱮᱭᱟ, ᱚᱱᱟ ᱠᱚᱨᱮ ᱦᱚᱸ ᱱᱚᱜᱼᱚᱭ ᱡᱮ ᱢᱮᱱᱛᱮ ᱟᱢᱮᱢ ᱯᱷᱳᱱ ᱠᱮᱫᱟ, ᱢᱤᱫᱴᱤᱡ ᱱᱚᱰᱮ ᱟᱢ ᱱᱚᱰᱮ ᱥᱟᱹᱜᱟᱹᱭ ᱛᱚᱞ ᱠᱟᱱ ᱦᱚᱛᱮᱡ ᱛᱮᱢ ᱯᱷᱳᱱ ᱠᱮᱫᱟ, ᱛᱟᱦᱞᱮ ᱱᱚᱣᱟ ᱟᱨᱚᱢ ᱵᱟᱲᱟᱭ ᱦᱚᱪᱚ ᱠᱤᱫᱤᱧᱟ, ᱱᱚᱝᱠᱟ ᱟᱨᱤᱧ ᱵᱟᱲᱟᱭ ᱦᱚᱪᱚ ᱠᱚᱣᱟ, ᱵᱩᱡᱽ ᱫᱟᱢ? ᱦᱮᱸ᱾ ᱟᱨ ᱠᱟᱹᱢᱤ ᱨᱮ ᱢᱮᱱᱟᱢᱟ ᱥᱮ ᱯᱷᱨᱤ ᱢᱮᱱᱟᱢᱟ? ᱠᱟᱹᱢᱤ ᱫᱚ ᱠᱟᱹᱢᱤ ᱨᱮᱜᱮ ᱢᱮᱱᱟᱜ ᱠᱟᱫᱤᱧᱟ, ᱤᱧᱟᱹᱜ ᱛᱚ ᱢᱟᱱᱮ 12 ᱜᱷᱚᱱᱴᱟ ᱰᱤᱭᱩᱴᱤ, ᱟᱫᱚ ᱥᱚᱵ ᱥᱚᱢᱚᱭ ᱛᱚ ᱵᱟᱝ, ᱢᱟᱱᱮ ᱡᱚᱠᱷᱚᱱ ᱪᱟᱞᱟᱜ ᱛᱟᱞᱮᱭᱟ ᱛᱚᱠᱷᱚᱱ ᱟᱨᱚ ᱦᱚᱨᱚ ᱠᱟᱜ ᱦᱩᱭᱩᱜ ᱛᱟᱞᱮᱭᱟ᱾ ᱦᱮᱸ, ᱦᱮᱸ, ᱢᱟᱱᱮ ᱦᱮᱸ᱾ ᱫᱩᱲᱩᱵ ᱠᱟᱹᱢᱤ ᱠᱟᱱ ᱛᱟᱞᱮᱭᱟ, ᱟᱞᱮᱭᱟᱜ ᱫᱚ ᱥᱚᱵ ᱥᱚᱢᱚᱭ 24 ᱜᱷᱚᱱᱴᱟ ᱫᱩᱲᱩᱵ ᱠᱚᱜ ᱦᱩᱭᱩᱜ ᱛᱟᱞᱮᱭᱟ᱾ ᱦᱮᱸ, ᱢᱮᱥᱤᱱ ᱪᱟᱞᱟᱜᱼᱟ, ᱫᱩᱲᱩᱵ ᱟᱨ ᱚᱱᱟ ᱫᱩᱲᱩᱵ ᱦᱚᱸᱛᱚ ᱵᱚᱭᱦᱟ, ᱚᱱᱟ ᱦᱚᱸᱛᱚ ᱠᱟᱹᱢᱤ ᱠᱟᱱ ᱜᱮᱭᱟ ᱥᱮ, ᱚᱱᱟ ᱦᱮᱸ, ᱫᱩᱲᱩᱵ ᱠᱟᱹᱢᱤ ᱠᱟᱛᱮ ᱠᱟᱱ ᱜᱮᱭᱟ᱾ ᱦᱚᱨᱚ ᱠᱟᱜ, ᱚᱠᱟ ᱥᱚᱢᱚᱭ ᱦᱟᱸᱜ ᱠᱟᱡᱽ ᱨᱮᱢ ᱞᱟᱜᱟᱜᱼᱟ᱾ ᱤᱧ ᱦᱚᱸᱛᱚ ᱱᱚᱰᱮ ᱧᱮᱞ ᱢᱮ ᱦᱟᱸᱜ, 8-10 ᱡᱚᱱ ᱦᱟᱸᱜ ᱥᱚᱵ ᱥᱚᱢᱚᱭ ᱩᱱᱠᱩ ᱢᱮᱛᱟ ᱠᱚ ᱠᱟᱹᱱᱟᱹᱧ, "ᱠᱟᱹᱢᱤ ᱵᱟᱹᱱᱩᱜᱼᱟ, ᱟᱯᱮ ᱫᱚ ᱫᱩᱲᱩᱵ ᱠᱚᱜ ᱯᱮ", ᱵᱩᱡᱽ ᱫᱟᱢ? ᱦᱮᱸ᱾ ᱤᱧ ᱦᱚᱸ ᱚᱱᱠᱟ ᱱᱤᱛᱚᱜ ᱮᱠᱫᱚᱢ ᱚᱱᱟ ᱥᱟᱱᱛᱟᱲ ᱥᱟᱹᱨᱤ ᱫᱷᱚᱨᱚᱢ ᱯᱤᱭᱳ ᱵᱚᱱ ᱥᱟᱱᱛᱟᱲ ᱠᱳᱢᱯᱟᱱᱤ ᱨᱮ ᱚᱱᱠᱟ, ᱟᱢ ᱫᱚ ᱠᱟᱹᱢᱤ ᱵᱟᱹᱱᱩᱜ ᱨᱮᱦᱚᱸ ᱫᱩᱲᱩᱵ ᱠᱚᱜ ᱢᱮ, ᱛᱤᱨᱮ ᱡᱮᱢ ᱠᱟᱡᱽ ᱨᱮᱢ ᱞᱟᱜᱟᱜᱼᱟ ᱵᱟᱢ ᱞᱟᱹᱭ ᱫᱟᱲᱮᱭᱟᱜᱼᱟ᱾ ᱦᱮᱸ, ᱦᱮᱸ᱾ ᱦᱮᱸ᱾ ᱟᱫᱚ ᱛᱮᱦᱮᱧ ᱫᱚ ᱦᱟᱱᱟ ᱤᱭᱟᱹ ᱠᱚᱧ ᱞᱟᱦᱟ ᱦᱚᱪᱚᱭᱮᱫ ᱠᱟᱱᱟ, ᱵᱮᱸᱜᱟᱲ ᱠᱚ ᱨᱚᱦᱚᱭ ᱢᱮᱱᱟᱜᱼᱟ, ᱵᱷᱮᱱᱰᱤ ᱦᱚᱸ ᱤᱭᱟᱹ ᱠᱟᱱᱟ, ᱡᱚᱛᱚ ᱚᱱᱟ, ᱟᱨ ᱡᱚᱛᱚ ᱚᱱᱟ ᱵᱟᱲᱜᱮ ᱨᱮᱱᱟᱜ ᱡᱟᱦᱟᱸ ᱛᱤᱱᱟᱹᱜ ᱫᱟᱨᱮ ᱱᱟᱹᱲᱤ ᱠᱚ ᱡᱚᱛᱚᱧ ᱞᱤᱥᱴ ᱠᱮᱫᱟ ᱛᱮᱦᱮᱧ ᱫᱚ, ᱵᱩᱡᱽ ᱫᱟᱢ? ᱚ, ᱦᱮᱸ᱾ ᱴᱷᱤᱠ ᱜᱮᱭᱟ, ᱢᱟ ᱛᱟᱦᱚᱞᱮ ᱤᱧ ᱥᱠᱩᱞ ᱥᱮᱫ ᱤᱧ ᱚᱰᱚᱠᱚᱜᱼᱟ᱾ ᱦᱮᱸ, ᱴᱷᱤᱠ ᱜᱮᱭᱟ ᱛᱚᱵᱮ᱾ ᱦᱮᱸ, ᱴᱷᱤᱠ ᱜᱮᱭᱟ ᱢᱟ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ᱾